ᱢᱚᱥᱛᱤ ᱨᱮ ᱫᱚᱦᱚ ᱠᱟᱜ ᱠᱚᱣᱟᱭ ᱟᱞᱮ ᱰᱨᱟᱭᱵᱷᱟᱨ᱾ ᱛᱚ ᱦᱟᱭ ᱦᱮᱞᱳ ᱥᱟᱱᱟᱢ ᱠᱚᱜᱮ ᱡᱚᱦᱟᱨ ᱛᱟᱵᱚᱱ, ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱫᱚ ᱱᱟᱦᱟᱜ ᱞᱮ ᱵᱟᱥᱟ ᱟᱠᱟᱱᱟ ᱱᱚᱣᱟ ᱠᱟᱱᱛᱩᱨᱠᱟᱹ ᱨᱮᱜᱮ ᱱᱟᱦᱟᱜ, ᱡᱟᱦᱟᱸ ᱨᱮ ᱯᱨᱳᱜᱨᱟᱢ ᱠᱮᱜᱼᱟ ᱞᱮ 15 ᱛᱟᱹᱨᱤᱠᱷ ᱟᱨ 16 ᱛᱟᱹᱨᱤᱠᱷ ᱫᱚ ᱱᱟᱦᱟᱜ ᱵᱟᱹᱱᱩᱜᱼᱟ, ᱛᱚ ᱚᱱᱟ ᱠᱷᱟᱹᱛᱤᱨ ᱱᱟᱦᱟᱜ ᱱᱚᱰᱮ ᱞᱮ ᱵᱟᱥᱟ ᱟᱠᱟᱱᱟ᱾ ᱟᱨ ᱡᱟᱦᱳ ᱱᱟᱦᱟᱜ ᱱᱚᱰᱮ ᱠᱟᱱᱛᱩᱨᱠᱟᱹ ᱨᱤᱱᱤᱡ ᱠᱚᱢᱤᱴᱤ ᱱᱟᱦᱟᱜ ᱡᱟᱦᱳ ᱱᱚᱰᱮ ᱜᱨᱤᱱ ᱨᱩᱢ ᱱᱟᱦᱟᱜ ᱮ ᱵᱮᱱᱟᱣ ᱟᱠᱟᱫ ᱞᱮᱜᱮᱭᱟ, ᱵᱟᱭ ᱨᱟᱹᱯᱩᱫ ᱟᱠᱟᱫ, ᱚᱸᱰᱮ ᱜᱮ ᱱᱟᱦᱟᱜ ᱞᱮ ᱡᱟᱹᱯᱤᱫᱮᱜᱼᱟ ᱟᱞᱮ ᱫᱚ, ᱦᱮᱸ ᱪᱮ᱾ ᱱᱚᱜᱼᱚ ᱱᱚᱝᱠᱟ ᱞᱮ ᱫᱩᱲᱩᱵ ᱟᱠᱟᱱᱟ᱾ ᱟᱫᱚ ᱱᱟᱥᱮ ᱱᱟᱥᱮ ᱨᱟᱵᱟᱝ ᱵᱩᱡᱷᱟᱹᱜ ᱠᱟᱱ ᱜᱮᱭᱟ, ᱦᱮᱸ ᱪᱮ? ᱦᱮᱸ᱾ ᱟᱫᱚ ᱨᱟᱹᱥᱠᱟᱹ ᱛᱮᱜᱮ ᱩᱱᱟᱹᱜ ᱫᱚ ᱫᱮᱭᱟ ᱟᱠᱟᱫ ᱞᱮ, ᱦᱮᱸ ᱪᱮ? ᱟᱫᱚ ᱤᱧ ᱫᱚ ᱴᱩᱯᱨᱤ ᱠᱚᱧ ᱚᱪᱚᱜ ᱩᱛᱟᱹᱨ ᱟᱠᱟᱫᱼᱟ᱾ ᱟᱨ ᱨᱟᱵᱟᱝ ᱫᱚ ᱱᱟᱦᱟᱜ ᱩᱱᱟᱹᱜ ᱵᱟᱭ ᱵᱩᱡᱷᱟᱹᱜ ᱠᱟᱱᱟ᱾ ᱟᱫᱚ ᱦᱟᱱᱛᱮ ᱨᱮ ᱩᱛᱩ ᱠᱚ ᱪᱚᱸᱫᱟ ᱟᱠᱟᱫ ᱞᱮ, ᱫᱟᱠᱟ ᱠᱚᱞᱮ ᱪᱚᱸᱫᱟ ᱟᱠᱟᱫ, ᱟᱨ ᱵᱤᱴᱤ ᱛᱟᱠᱚ ᱫᱚ ᱱᱟᱦᱟᱜ, ᱟᱭᱳ ᱠᱚ ᱛᱟᱠᱚ, ᱩᱱᱠᱩ ᱫᱚ ᱱᱟᱦᱟᱜ ᱥᱠᱩᱞᱟᱜ ᱠᱚ ᱪᱟᱞᱟᱜᱼᱟ ᱱᱟᱦᱟᱜ, ᱟᱨ ᱟᱞᱮ ᱫᱚ ᱱᱟᱦᱟᱜ ᱱᱚᱰᱮ ᱜᱮᱞᱮ ᱡᱟᱹᱯᱤᱫᱟ, ᱦᱮᱸ ᱪᱮ? ᱟᱨ ᱟᱫᱚ ᱚᱱᱛᱮ ᱨᱮ ᱵᱤᱴᱤ ᱛᱟᱠᱚ ᱟᱫᱚ ᱤᱭᱟᱹ ᱠᱚ ᱜᱮᱫᱮᱜᱼᱟ, ᱩᱛᱩ ᱠᱚ ᱜᱮᱫᱮᱜᱼᱟ, ᱢᱟᱱᱮ ᱥᱚᱵᱽᱡᱤ ᱠᱚ ᱜᱮᱫᱮᱜᱼᱟ ᱚᱱᱛᱮ ᱨᱮ, ᱦᱟᱱᱠᱩ ᱛᱟᱨᱟ ᱥᱚᱵᱽᱡᱤ ᱠᱚ ᱜᱮᱫᱮᱜᱼᱟ᱾ ᱟᱫᱚ ᱚᱱᱟ ᱥᱚᱵᱽᱡᱤ ᱜᱮ ᱱᱟᱦᱟᱜ ᱞᱮ ᱩᱛᱩᱭᱟ᱾ ᱟᱫᱚ ᱩᱛᱩ ᱠᱟᱛᱮ ᱫᱚ ᱱᱟᱦᱟᱜ ᱵᱟᱞᱮ ᱜᱮᱫᱟ, ᱚᱱᱟ ᱫᱚᱞᱮ ᱡᱚᱢᱟ, ᱦᱮᱸ ᱪᱮ? ᱦᱳᱭ᱾ ᱚᱸᱰᱮ ᱛᱟᱵᱚᱱ ᱫᱟᱠᱟ ᱤᱥᱤᱱᱚᱜ ᱠᱟᱱ ᱛᱟᱞᱮᱭᱟ᱾ ᱱᱚᱜᱼᱚᱸᱰᱮ ᱡᱩᱞᱩᱜ ᱠᱟᱱᱟ ᱜᱮᱥ, ᱚᱱᱮ ᱚᱸᱰᱮ᱾ ᱦᱳᱭ᱾ ᱟᱨ ᱚᱱᱠᱟ ᱱᱟᱦᱟᱜ ᱠᱚ ᱫᱩᱲᱩᱵ ᱵᱟᱲᱟ ᱟᱠᱟᱱ ᱛᱟᱞᱮᱭᱟ᱾ ᱟᱫᱚ ᱤᱧ ᱫᱚ ᱱᱟᱦᱟᱜ ᱚᱸᱰᱮᱧ ᱫᱩᱲᱩᱵ ᱞᱮᱱᱟ, ᱚᱱᱟ ᱯᱟᱣᱟᱨ ᱵᱮᱝᱠ ᱫᱚ ᱱᱟᱦᱟᱜ ᱤᱧᱟᱹᱜ ᱠᱟᱱᱟ, ᱚᱱᱮ ᱚᱱᱟ ᱫᱚ᱾ ᱟᱨ ᱱᱚᱛᱮ ᱨᱮ ᱩᱛᱩ ᱠᱚ ᱜᱮᱫᱮᱜᱼᱟ, ᱟᱨ ᱵᱚᱥ ᱠᱚᱫᱚ ᱱᱟᱦᱟᱜ ᱱᱚᱛᱮ ᱨᱮ ᱢᱮᱱᱟᱜ ᱛᱟᱞᱮᱭᱟ᱾ ᱟᱨ ᱱᱚᱛᱮ ᱦᱚᱸ ᱴᱮᱱᱴ ᱫᱚ ᱯᱩᱨᱟᱹ ᱢᱮᱱᱟᱜ ᱜᱮᱭᱟ ᱪᱮᱛᱟᱱ ᱫᱚ, ᱯᱩᱨᱟᱹ᱾ ᱟᱫᱚ ᱥᱚᱠᱛᱚ ᱠᱚ ᱞᱟᱸᱫᱟᱭᱮᱫ ᱛᱟᱞᱮᱭᱟ ᱜᱤᱫᱽᱨᱟᱹ ᱠᱚ, ᱨᱟᱹᱥᱠᱟᱹ ᱛᱮ, ᱨᱟᱹᱥᱠᱟᱹ ᱛᱮᱠᱚ ᱞᱟᱸᱫᱟᱭᱮᱫ ᱛᱟᱞᱮᱭᱟ᱾ ᱦᱮᱸ᱾ ᱦᱮᱸ, ᱱᱚᱛᱮ ᱵᱷᱟᱱᱡᱟ ᱰᱟᱭᱵᱚᱨ᱾ ᱦᱟᱹᱱᱤ, ᱦᱟᱹᱱᱤ, ᱟᱵᱤᱱ ᱢᱮᱱᱮᱡᱟᱨ ᱠᱤ ᱵᱚᱞᱩ? ᱱᱩᱭ ᱛᱟᱵᱚᱱ ᱯᱩᱨᱟᱹ ᱱᱩᱭ ᱢᱚᱥᱛᱤ ᱨᱮ ᱫᱚᱦᱚ ᱠᱟᱜ ᱠᱚᱣᱟᱭ, ᱟᱞᱮ ᱰᱟᱭᱵᱚᱨ ᱠᱟᱱᱟᱭ ᱱᱟᱦᱟᱜ, ᱦᱮᱸ ᱪᱮ? ᱦᱳᱭ, ᱜᱤᱫᱽᱨᱟᱹ ᱠᱚ ᱨᱟᱹᱥᱠᱟᱹ ᱨᱮ ᱫᱚᱦᱚ ᱠᱟᱜ ᱠᱚᱣᱟᱭ᱾ ᱜᱩᱡᱩᱜ ᱞᱮᱠᱟᱢ ᱵᱩᱡᱷᱟᱹᱣᱟ᱾ ᱟᱫᱚ ᱛᱟᱵᱚᱱ ᱱᱤᱛᱚᱜ ᱫᱚ ᱫᱟᱠᱟ ᱩᱛᱩ ᱠᱚ ᱤᱥᱤᱱ ᱵᱟᱲᱟ ᱠᱟᱛᱮ, ᱡᱚᱢ ᱵᱟᱲᱟ ᱠᱟᱛᱮ ᱡᱟᱹᱯᱤᱫ ᱵᱟᱲᱟ ᱡᱚᱝ ᱞᱟᱹᱜᱤᱫ ᱱᱟ᱾ ᱵᱟᱝ, ᱟᱫᱚ ᱥᱤᱧ ᱧᱤᱫᱟᱹ ᱢᱟ ᱪᱟᱨᱡᱽ ᱨᱟᱠᱟᱵ ᱦᱩᱭᱩᱜᱼᱟ᱾ ᱱᱚᱛᱮ ᱨᱮ ᱱᱟᱦᱟᱜ ᱟᱞᱮ ᱢᱮᱱᱟᱜ ᱞᱮᱭᱟ, ᱱᱚᱛᱮ ᱨᱮ ᱟᱨᱥᱤ ᱵᱟᱹᱵᱩ ᱢᱮᱱᱟᱭᱟ᱾ ᱱᱚᱰᱮ, ᱱᱚᱛᱮ ᱨᱮ ᱤᱧ, ᱛᱟᱨᱯᱚᱨᱮ ᱱᱚᱛᱮ ᱨᱮ ᱵᱟᱱ ᱵᱟᱹᱵᱩ, ᱛᱟᱨᱯᱚᱨᱮ ᱦᱟᱱᱛᱮ ᱨᱮ ᱚᱱᱚᱱᱛᱚ, ᱟᱨ ᱦᱟᱱᱛᱮ ᱨᱮ ᱛᱟᱵᱚᱱ ᱤᱭᱟᱹ, ᱩᱱᱤ ᱵᱷᱚᱬᱡᱟ᱾ ᱦᱮᱸ, ᱩᱱᱤ᱾ ᱟᱹᱞᱤᱧ, ᱟᱹᱞᱤᱧ, ᱟᱹᱞᱤᱧ᱾ ᱱᱤᱡᱮ᱾ ᱱᱤᱡᱮ ᱠᱟᱱᱟᱞᱤᱧ᱾ ᱦᱮᱸ, ᱟᱹᱞᱤᱧ ᱵᱷᱚᱬᱡᱟ ᱠᱟᱱᱟᱞᱤᱧ, ᱱᱤᱡᱮ ᱵᱷᱚᱬᱡᱟ᱾ ᱦᱮᱸ᱾ ᱠᱷᱩᱫ ᱵᱷᱚᱬᱡᱟ᱾ ᱟᱹᱞᱤᱧ ᱵᱷᱚᱬᱡᱟ ᱫᱚᱞᱤᱧ ᱵᱟᱝ ᱠᱟᱱᱟ, ᱟᱹᱞᱤᱧ ᱵᱷᱚᱬᱡᱟ ᱠᱟᱱᱟᱞᱤᱧ᱾ ᱦᱮᱸ᱾ ᱡᱚᱛᱚ ᱦᱚᱲ ᱵᱷᱚᱬᱡᱟ᱾ ᱦᱮᱸ᱾ ᱟᱪᱪᱷᱟ, ᱴᱷᱤᱠ ᱜᱮᱭᱟ ᱛᱟᱵᱚᱱ᱾ ᱢᱟ ᱛᱚᱵᱮ ᱛᱮᱦᱮᱧ ᱫᱚ ᱜᱩᱰ ᱱᱟᱭᱤᱴ᱾ ᱟᱨᱦᱚᱸ ᱵᱚᱱ ᱧᱟᱯᱟᱢᱟ ᱱᱟᱦᱟᱜ ᱫᱚᱥᱟᱨ ᱦᱤᱞᱳᱜ, ᱦᱮᱸ ᱪᱮ? ᱟᱫᱚ ᱛᱟᱵᱚᱱ ᱫᱚᱥᱟᱨ ᱢᱟᱦᱟ ᱨᱮ ᱥᱮᱛᱟᱜ ᱨᱮ ᱥᱟᱹᱜᱩᱱ ᱥᱮᱛᱟᱜ ᱥᱟᱱᱟᱢ ᱠᱚᱜᱮ᱾ ᱛᱟᱨᱯᱚᱨᱮ ᱛᱮᱦᱮᱧ ᱫᱚ ᱱᱟᱦᱟᱜ ᱟᱞᱮ ᱱᱚᱣᱟ ᱠᱟᱱᱛᱩᱨᱠᱟᱹ ᱨᱮᱜᱮ ᱢᱮᱱᱟᱜ ᱞᱮᱭᱟ᱾ ᱟᱨ ᱱᱤᱛᱚᱜ ᱫᱚ ᱥᱮᱛᱟᱜ ᱨᱮ ᱵᱮᱨᱮᱫ ᱯᱷᱟᱨᱪᱟ ᱵᱟᱲᱟ ᱠᱟᱛᱮ ᱱᱟᱦᱟᱜ ᱡᱮ ᱡᱟᱦᱟᱨ ᱠᱟᱹᱢᱤ ᱠᱚᱠᱚ ᱧᱮᱞᱮᱜᱼᱟ, ᱱᱤᱛᱛᱚ ᱠᱟᱨᱢᱚ, ᱦᱮᱸ ᱪᱮ? ᱟᱨ ᱢᱟᱲᱟᱝ ᱠᱟᱱ ᱛᱟᱞᱮᱭᱟ ᱠᱚ ᱠᱚᱲᱟ ᱠᱚ, ᱵᱤᱨᱵᱷᱟᱱ ᱵᱟᱹᱵᱩ ᱛᱟᱠᱚ, ᱟᱨᱥᱤ ᱵᱟᱹᱵᱩ ᱛᱟᱠᱚ᱾ ᱟᱨ ᱛᱮᱦᱮᱧ ᱛᱟᱵᱚᱱ ᱯᱨᱳᱜᱨᱟᱢ ᱢᱮᱱᱟᱜᱼᱟ ᱥᱚᱝᱠᱚᱨᱯᱩᱨ, ᱵᱩᱱᱤᱭᱟᱫᱽᱯᱩᱨ, ᱫᱚᱠᱠᱷᱤᱱ ᱫᱤᱱᱟᱡᱽᱯᱩᱨ, ᱳᱭᱮᱥᱴ ᱵᱮᱝᱜᱚᱞ, ᱦᱮᱸ ᱪᱮ? ᱟᱨ ᱴᱷᱤᱠ ᱜᱮᱭᱟ ᱛᱟᱵᱚᱱ ᱱᱟᱦᱟᱜ, ᱵᱷᱤᱰᱤᱭᱳ ᱨᱮ ᱱᱟᱦᱟᱜ ᱠᱚᱱᱴᱤᱱᱤᱭᱩ ᱛᱟᱦᱮᱱ ᱛᱟᱵᱚᱱ ᱯᱮ᱾ ᱛᱤ ᱨᱮᱞᱮ ᱥᱮᱴᱮᱨᱚᱜ ᱠᱟᱱᱟ ᱱᱟᱦᱟᱜ, ᱱᱚᱰᱮ ᱟᱞᱮ ᱜᱨᱤᱱ ᱨᱩᱢ ᱨᱮ ᱱᱟᱦᱟᱜ ᱫᱟᱠᱟ ᱠᱚ ᱪᱚᱸᱫᱟ ᱟᱠᱟᱫ ᱛᱟᱞᱮᱭᱟ ᱟᱨ ᱩᱛᱩ ᱠᱚᱠᱚ ᱪᱚᱸᱫᱟᱭᱟ, ᱚᱱᱟ ᱯᱚᱨᱮ ᱱᱟᱦᱟᱜ ᱞᱮ ᱡᱚᱢᱟ, ᱦᱮᱸ, ᱯᱷᱨᱮᱥ ᱵᱟᱲᱟ ᱠᱟᱛᱮ᱾ ᱟᱨ ᱡᱟᱦᱟᱸ ᱞᱮᱠᱟ ᱩᱭᱦᱟᱹᱨ ᱦᱩᱭᱩᱜ ᱠᱟᱱ ᱛᱟᱦᱮᱸᱫ, ᱡᱟᱦᱟᱸ ᱞᱮᱠᱟ ᱵᱚᱛᱚᱨ ᱦᱩᱭᱩᱜ ᱠᱟᱱ ᱛᱟᱦᱮᱸᱫ ᱨᱟᱵᱟᱝ, ᱠᱤᱱᱛᱩ ᱛᱮᱦᱮᱧ ᱫᱚ ᱱᱟᱦᱟᱜ ᱚᱱᱠᱟ ᱨᱟᱵᱟᱝ ᱫᱚ ᱵᱟᱭ ᱵᱩᱡᱷᱟᱹᱣ ᱠᱟᱱᱟ᱾ ᱟᱨ ᱴᱷᱤᱠ ᱜᱮᱭᱟ ᱱᱟᱦᱟᱜ, ᱛᱚ ᱛᱮᱦᱮᱧ ᱱᱟᱦᱟᱜ ᱡᱟᱦᱟᱸ ᱨᱮᱵᱚᱱ ᱪᱟᱞᱟᱜ ᱠᱟᱱᱟ ᱱᱟᱦᱟᱜ, ᱚᱸᱰᱮ ᱱᱟᱦᱟᱜ ᱪᱮᱫ ᱞᱮᱠᱟ ᱵᱩᱡᱷᱟᱹᱜ ᱠᱟᱱᱟ, ᱵᱷᱤᱰᱤᱭᱳ ᱱᱟᱦᱟᱜ ᱠᱚᱱᱴᱤᱱᱤᱭᱩ ᱛᱟᱦᱮᱱ ᱛᱟᱵᱚᱱ ᱯᱮ᱾ ᱜᱟᱯᱟ ᱢᱮᱭᱟᱝ ᱨᱮᱱᱟᱜ ᱵᱞᱚᱜ ᱠᱚᱨᱮ ᱵᱚᱱ ᱧᱮᱞᱟ ᱱᱟᱦᱟᱜ ᱪᱮᱫ ᱞᱮᱠᱟ ᱨᱮᱭᱟᱲ ᱠᱟᱱᱟ ᱥᱮ ᱵᱟᱝ ᱠᱟᱱᱟ, ᱨᱮᱭᱟᱲ ᱠᱟᱱᱟ ᱥᱮ ᱵᱟᱭ ᱨᱮᱭᱟᱲ ᱠᱟᱱᱟ ᱱᱟᱦᱟᱜ ᱤᱧ ᱞᱟᱹᱭ ᱟᱯᱮ ᱛᱟᱵᱚᱱᱟ, ᱦᱮᱸ ᱪᱮ? ᱟᱫᱚ ᱛᱟᱵᱚᱱ ᱱᱤᱛᱚᱜ ᱫᱚ ᱯᱩᱨᱟᱹ ᱞᱮ ᱛᱩᱯᱩ ᱯᱷᱨᱮᱥ ᱩᱛᱟᱹᱨ ᱟᱠᱟᱱᱟ᱾ ᱱᱚᱛᱮ ᱨᱮ ᱵᱟᱱᱟᱨ ᱞᱚᱨᱤ ᱢᱮᱱᱟᱜᱼᱟ, ᱛᱟᱨᱯᱚᱨᱮ ᱵᱚᱥ ᱫᱚ ᱱᱟᱦᱟᱜ ᱦᱟᱱᱟ ᱜᱮᱴ ᱥᱩᱨ ᱨᱮ ᱤᱫᱤ ᱟᱠᱟᱜᱼᱟ᱾ ᱛᱟᱨᱯᱚᱨᱮ ᱵᱚᱥ ᱫᱚ ᱱᱟᱦᱟᱜ ᱦᱟᱱᱛᱮ ᱥᱟᱺᱜᱤᱧ ᱨᱮ ᱢᱮᱱᱟᱜᱼᱟ, ᱦᱟᱱᱮ ᱦᱟᱸᱰᱮ ᱱᱟᱥᱮ ᱱᱟᱥᱮ ᱧᱮᱞᱚᱜ ᱠᱟᱱᱟ ᱱᱮᱛᱟᱨᱟᱱ᱾ ᱟᱨ ᱱᱤᱛᱚᱜ ᱫᱚ ᱱᱟᱦᱟᱜ ᱛᱟᱵᱚᱱ ᱤᱥᱤᱱ ᱨᱮᱰᱤ ᱟᱠᱟᱱᱟ ᱡᱚᱢᱟᱜ ᱠᱚ ᱱᱟᱦᱟᱜ, ᱦᱮᱸ ᱪᱮ? ᱟᱫᱚᱞᱮ ᱡᱚᱢ ᱩᱛᱟᱹᱨᱟ ᱱᱤᱛᱚᱜ ᱫᱚ᱾ ᱦᱚᱞᱟ ᱞᱮᱠᱟ ᱜᱮ ᱱᱟᱦᱟᱜ ᱱᱩᱭ ᱵᱷᱚᱬᱡᱟ ᱛᱟᱞᱮ ᱱᱟᱦᱟᱜ ᱪᱷᱩᱴᱟᱹᱣ ᱠᱟᱱᱟ ᱤᱥᱤᱱ ᱛᱮᱦᱮᱧ ᱦᱚᱸ᱾ ᱯᱩᱨᱟᱹ ᱟᱹᱰᱤ ᱞᱚᱵ ᱜᱮ᱾ ᱤᱥᱤᱱ ᱠᱮᱜᱼᱟ ᱵᱤᱱ ᱵᱷᱚᱬᱡᱟ? ᱦᱟᱱᱮ ᱞᱚ ᱢᱟᱹᱨᱤᱪ ᱜᱮ ᱟᱹᱣᱨᱤ ᱪᱷᱤᱴᱟᱹᱜᱼᱟ᱾ ᱚ ᱦᱚᱸ᱾ ᱟᱨ ᱚᱱᱟ ᱜᱷᱟᱴᱚ ᱛᱮ ᱫᱮᱠᱷᱟᱣ ᱠᱚ, ᱦᱟᱹᱠᱩ ᱵᱚᱦᱚᱜ ᱢᱮᱱᱟᱜᱼᱟ ᱱᱟᱦᱟᱜ᱾ ᱦᱳᱭ᱾ ᱵᱷᱤᱛᱨᱤ ᱨᱮ ᱵᱚᱞᱚ ᱱᱚᱣᱟ ᱫᱚ ᱱᱟᱦᱟᱜ, ᱱᱚᱣᱟ ᱫᱚ ᱫᱟᱠᱟ ᱠᱟᱱᱟ, ᱦᱮᱸ ᱪᱮ? ᱟᱨ ᱱᱚᱰᱮ ᱱᱟᱦᱟᱜ ᱟᱨᱦᱚᱸ ᱪᱮᱫ ᱪᱚ ᱱᱟᱦᱟᱜ ᱛᱮᱭᱟᱨᱮᱜᱼᱟ ᱵᱷᱚᱬᱡᱟ ᱱᱟᱦᱟᱜ᱾ ᱪᱷᱩᱴᱟᱹᱣ ᱠᱟᱱᱟᱭ ᱯᱩᱨᱟᱹ ᱠᱚᱰᱟ ᱜᱷᱟᱱᱴᱟ ᱨᱮ ᱪᱷᱩᱴᱟᱹᱣ ᱠᱟᱱᱟ᱾ ᱢᱚᱥᱞᱟ ᱞᱮ ᱵᱮᱱᱟᱣ ᱤᱭᱟᱹᱞᱮ ᱛᱟᱯᱮᱭᱟᱞᱮ᱾ ᱚ ᱦᱚᱸ, ᱚ ᱦᱚᱸ᱾ ᱟᱨ ᱦᱟᱱᱛᱮ ᱨᱮ ᱫᱟᱠᱟ ᱢᱮᱱᱟᱜᱼᱟ᱾ ᱟᱨ ᱱᱩᱭ ᱵᱤᱴᱤ ᱫᱚ ᱱᱟᱦᱟᱜ ᱱᱚᱛᱮ ᱨᱮ ᱢᱳᱵᱟᱭᱤᱞ ᱨᱮ ᱨᱤᱞ ᱮ ᱧᱮᱞᱮᱜᱼᱟ᱾ ᱟᱨ ᱦᱟᱱᱛᱮ ᱨᱮ ᱛᱟᱞᱮ ᱩᱱᱤ ᱥᱟᱨ ᱫᱚ ᱱᱟᱦᱟᱜ ᱟᱹᱲᱩᱭ ᱥᱤᱯᱤ ᱡᱚᱝ ᱠᱟᱱᱟ᱾ ᱟᱨ ᱱᱚᱛᱮ ᱨᱮᱫᱚ ᱱᱚᱣᱟ ᱫᱚ ᱦᱚᱞᱟᱱᱟᱜ ᱰᱟᱹᱞᱤ ᱠᱟᱱᱟ᱾ ᱦᱚᱞᱟᱱᱟᱜ ᱥᱮ ᱛᱮᱦᱮᱧᱟᱜ ᱜᱮ? ᱛᱮᱦᱮᱧᱟᱜ ᱜᱮ? ᱚᱱᱟ ᱦᱚᱸ᱾ ᱟᱨ ᱱᱚᱜᱼᱚ ᱱᱟ ᱫᱚ ᱱᱟᱦᱟᱜ ᱱᱤᱛᱚᱜ ᱟᱨ, ᱚ ᱦᱚᱸ, ᱢᱟᱱᱮ ᱵᱟᱭ ᱥᱟᱦᱚᱵ ᱞᱮᱱᱟ ᱵᱟᱝ? ᱟᱪᱪᱷᱟ, ᱚᱱᱟ ᱵᱟᱹᱞᱴᱤ ᱨᱮ ᱵᱟᱭ ᱥᱟᱦᱚᱵ ᱞᱮᱱ ᱠᱷᱟᱹᱛᱤᱨ ᱱᱚᱣᱟ ᱞᱚᱴᱟ ᱠᱚᱨᱮ ᱞᱮ ᱫᱚᱦᱚ ᱠᱟᱜᱼᱟ, ᱱᱚᱣᱟ ᱠᱚᱨᱮ᱾ ᱛᱟᱨᱯᱚᱨᱮ ᱱᱚᱣᱟ ᱫᱚ ᱱᱟᱦᱟᱜ ᱜᱷᱚᱱᱴᱚ ᱠᱟᱱ ᱛᱟᱞᱮᱭᱟ᱾ ᱱᱚᱣᱟ ᱫᱚ ᱱᱟᱦᱟᱜ ᱦᱟᱹᱠᱩ ᱵᱚᱦᱚᱜ ᱢᱮᱥᱟ ᱢᱮᱱᱟᱜᱼᱟ, ᱦᱮᱸ ᱪᱮ? ᱯᱩᱨᱟᱹ ᱱᱚᱜᱼᱚᱭ ᱧᱮᱞ ᱯᱮ, ᱱᱚᱜᱼᱚᱭ ᱡᱟᱝ, ᱱᱚᱜᱼᱚᱭ, ᱱᱚᱜᱼᱚᱭ, ᱱᱚᱜᱼᱚᱭ᱾ ᱫᱮᱠᱷᱟᱣ ᱩᱛᱟᱹᱨ ᱟᱯᱮᱭᱟᱹᱧ ᱤᱧ ᱫᱚ᱾ ᱨᱩᱵᱤ ᱴᱷᱮᱱ ᱪᱷᱚᱵᱤ ᱵᱟᱝᱟ᱾ ᱦᱳᱭ, ᱟᱨ ᱱᱚᱛᱮ ᱨᱮ ᱛᱷᱟᱹᱨᱤ ᱢᱮᱱᱟᱜ ᱛᱟᱞᱮᱭᱟ᱾ ᱱᱚᱜᱼᱚ ᱱᱚᱝᱠᱟ ᱛᱟᱵᱚᱱ᱾ ᱟᱨ ᱵᱤᱨᱵᱷᱟᱱ ᱵᱟᱹᱵᱩ ᱦᱟᱱᱛᱮ ᱨᱮ ᱢᱳᱵᱟᱭᱤᱞ ᱦᱚᱴᱚᱨ ᱪᱷᱩᱴᱟᱹᱣ ᱠᱟᱱᱟ, ᱱᱚᱛᱮ ᱨᱮ ᱱᱩᱭ ᱫᱩᱲᱩᱵ ᱜᱤᱰᱤ ᱟᱠᱟᱱᱟᱭ᱾ ᱟᱫᱚ ᱡᱮ ᱡᱟᱦᱟᱨ ᱠᱟᱹᱢᱤ ᱨᱮᱠᱚ ᱪᱷᱩᱴᱟᱹᱣ ᱠᱟᱱᱟ, ᱟᱞᱮ ᱫᱚ ᱚᱠᱚᱭ ᱦᱚᱸ ᱵᱟᱠᱚ ᱛᱟᱦᱮᱱᱟ ᱵᱮᱠᱟᱨ ᱫᱚ᱾ ᱱᱚᱛᱮ ᱨᱮ ᱟᱞᱮ ᱵᱤᱴᱤ ᱛᱟᱹᱠᱤᱱ ᱫᱚᱠᱤᱱ ᱡᱚᱢ ᱩᱛᱟᱹᱨ ᱞᱟᱹᱜᱤᱫ ᱱᱟ᱾ ᱟᱞᱮ ᱵᱤᱴᱤ ᱫᱚ ᱵᱟᱭ ᱛᱟᱭᱚᱢ ᱵᱟᱲᱟᱜᱼᱟ᱾ ᱛᱩᱯᱩ ᱦᱚᱸ ᱢᱟᱲᱟᱝ ᱨᱮᱜᱮ ᱛᱩᱯᱩ ᱟᱠᱟᱱᱟ ᱡᱚᱛᱚ ᱠᱷᱚᱱᱟᱜ, ᱟᱨ ᱱᱤᱛᱚᱜ ᱫᱚ ᱡᱚᱢ ᱦᱚᱸ ᱢᱟᱲᱟᱝ ᱨᱮᱜᱮ ᱡᱚᱢᱟᱭ᱾ ᱦᱳᱭ᱾ ᱦᱳᱭ, ᱮᱱᱮᱡ ᱦᱚᱸ ᱢᱟᱲᱟᱝ ᱨᱮᱜᱮ ᱮᱱᱮᱡᱟᱭ᱾ ᱱᱚᱛᱮ ᱨᱮᱠᱤᱱ ᱫᱩᱞ ᱩᱛᱟᱹᱨ ᱠᱮᱜᱼᱟ ᱱᱟᱦᱟᱜ ᱱᱩᱠᱤᱱ᱾ ᱰᱟᱝᱨᱟ ᱛᱚᱣᱟ ᱞᱮᱠᱟ ᱡᱚᱨᱚᱭᱮᱱᱟ ᱦᱟᱱᱮ᱾ ᱰᱟᱝᱨᱟ ᱛᱚᱣᱟ ᱞᱮᱠᱟ? ᱦᱚᱸ, ᱰᱟᱝᱨᱟ ᱛᱚᱣᱟ ᱞᱮᱠᱟ ᱦᱟᱱᱮ, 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 ᱦᱟᱱᱮ᱾ ᱦᱮᱸ, ᱱᱚᱣᱟ ᱛᱚᱣᱟ ᱵᱚᱱ ᱡᱚᱢ ᱞᱮᱠᱷᱟᱱ ᱢᱚᱴᱟ ᱟᱵᱚ᱾ ᱢᱚᱴᱟ? ᱢᱚᱴᱟ᱾ ᱟᱞᱮ ᱫᱚ ᱰᱟᱝᱨᱟ ᱛᱚᱣᱟ ᱰᱷᱮᱨ ᱞᱮ ᱧᱩᱭᱟ ᱛᱚ᱾ ᱟᱯᱮ ᱫᱚ? ᱟᱞᱮ᱾ ᱟᱨ ᱟᱠᱚ ᱦᱚᱸ᱾ ᱟᱯᱮ ᱦᱚᱸ? ᱟᱠᱚ ᱞᱟᱹᱭ ᱟᱯᱮ, ᱟᱞᱮ᱾ ᱟᱠᱚ ᱦᱚᱸ ᱟᱯᱮ ᱟᱞᱮ ᱧᱩᱭ ᱟᱯᱮ᱾ ᱦᱮᱸ, ᱟᱯᱮ ᱟᱞᱮ, ᱟᱞᱮ᱾ ᱟᱫᱚ ᱛᱟᱵᱚᱱ ᱩᱱᱠᱤᱱ ᱵᱤᱴᱤ ᱯᱚᱨᱮ ᱱᱟᱦᱟᱜ ᱟᱞᱮ ᱦᱚᱸᱞᱮ ᱮᱦᱚᱵ ᱩᱛᱟᱹᱨ ᱠᱮᱜᱼᱟ ᱱᱚᱛᱮ ᱨᱮ᱾ ᱟᱨᱥᱤ ᱵᱟᱹᱵᱩ ᱛᱟᱹᱠᱤᱱ ᱠᱤᱱ ᱮᱛᱚᱦᱚᱵ ᱩᱛᱟᱹᱨ ᱠᱮᱜᱼᱟ᱾ ᱦᱟᱱᱟ ᱢᱩᱪᱟᱹᱫ ᱨᱮ ᱢᱮᱱᱟᱭᱟ ᱵᱤᱨᱵᱷᱟᱱ ᱵᱟᱹᱵᱩ, ᱛᱟᱞᱟᱨᱮ ᱚᱱᱚᱱᱛᱚ, ᱛᱟᱨᱯᱚᱨᱮ ᱤᱧᱟᱹᱜ ᱚᱱᱟ ᱱᱚᱜᱼᱚᱭ ᱛᱟᱨᱟᱱ ᱫᱟᱠᱟ, ᱟᱨ ᱱᱚᱛᱮ ᱨᱮ ᱱᱟᱦᱟᱜ ᱫᱤᱫᱤ ᱟᱹᱜᱩ ᱠᱟᱣᱱᱟᱭ, ᱟᱨᱚ ᱪᱮᱫ ᱪᱚ ᱱᱟᱦᱟᱜ ᱟᱹᱜᱩᱭᱮᱫᱼᱟ ᱫᱤᱫᱤ, ᱦᱟᱹᱱᱤ ᱛᱟᱨᱟᱱ ᱜᱮᱫᱮᱜᱼᱟᱭ, ᱜᱮᱫᱮᱜᱼᱟᱭ ᱵᱤᱱᱴᱷᱤ ᱛᱮ᱾ ᱟᱹᱜᱩ ᱞᱮᱠᱷᱟᱱ ᱱᱟᱦᱟᱜ ᱤᱧ ᱫᱮᱠᱷᱟᱣ ᱟᱯᱮᱭᱟ ᱱᱟᱦᱟᱜ ᱪᱮᱫ ᱠᱟᱱᱟ ᱱᱟᱦᱟᱜ, ᱦᱮᱸ ᱪᱮ? ᱢᱟᱹᱨᱤᱪ ᱠᱚ ᱜᱚᱴᱟᱞ ᱛᱮ ᱢᱮᱥᱟ ᱟᱠᱟᱱᱟ? ᱮᱠᱫᱚᱢ ᱱᱚᱜᱼᱚᱭ᱾ ᱧᱮᱞ ᱠᱟᱛᱮ᱾ ᱮ ᱦᱮᱸ᱾ ᱤᱥᱤ᱾ ᱫᱤᱫᱤ ᱮᱢᱟᱞᱮ ᱠᱟᱱᱟ ᱱᱟᱦᱟᱜ, ᱪᱮᱫ ᱠᱟᱱᱟ ᱱᱟᱦᱟᱜ, ᱚᱱᱟ ᱜᱮ ᱱᱟᱦᱟᱜ ᱤᱧ ᱫᱮᱠᱷᱟᱣ ᱟᱯᱮ ᱠᱟᱱᱟ ᱱᱟᱦᱟᱜ᱾ ᱚᱱᱮ ᱛᱟᱨᱟᱱ᱾ ᱠᱟᱵᱽᱡᱤ᱾ ᱚᱱᱟ ᱫᱚᱠᱚ ᱢᱮᱛᱟᱜᱼᱟ ᱠᱟᱵᱽᱡᱤ ᱟᱨ ᱱᱤᱢᱵᱩ᱾ ᱫᱟᱠᱟ ᱠᱚ ᱡᱚᱢ ᱵᱟᱲᱟ ᱠᱟᱛᱮ ᱱᱤᱛᱚᱜ ᱫᱚ ᱟᱨ ᱠᱤᱪᱷᱩ ᱜᱟᱱ ᱦᱟᱸᱜ ᱵᱟᱠᱚ ᱡᱚᱢ ᱟᱠᱟᱜᱼᱟ᱾ ᱛᱟᱨᱯᱚᱨᱮ ᱱᱚᱛᱮ ᱨᱮᱱᱟᱜ ᱴᱮᱱᱴ ᱠᱚ ᱱᱟᱦᱟᱜ ᱨᱟᱲᱟᱜ ᱠᱟᱱᱟ᱾ ᱟᱨ ᱛᱮᱦᱮᱧ ᱫᱚ ᱱᱟᱦᱟᱜ ᱟᱞᱮ ᱞᱮ ᱩᱰᱩᱠᱚᱜ ᱠᱟᱱ ᱠᱷᱟᱹᱛᱤᱨ ᱴᱮᱱᱴ ᱦᱚᱸᱠᱚ ᱨᱟᱲᱟᱭᱮᱜᱼᱟ᱾ ᱟᱨ ᱱᱚᱛᱮ ᱨᱮ ᱛᱟᱵᱚᱱ ᱵᱚᱥ ᱦᱚᱸ ᱦᱮᱡ ᱮᱱ ᱛᱟᱵᱚᱣᱟ ᱟᱨ ᱴᱨᱟᱠ ᱫᱚ ᱱᱟᱦᱟᱜ ᱱᱚᱛᱮ ᱨᱮᱜᱮ ᱢᱮᱱᱟᱜᱼᱟ᱾ ᱟᱫᱚ ᱱᱤᱛᱚᱜ ᱫᱚ ᱱᱟᱦᱟᱜ ᱞᱮ ᱩᱰᱩᱠᱚᱜ ᱠᱟᱱᱟ ᱱᱟᱦᱟᱜ᱾ ᱱᱤᱛᱚᱜ ᱫᱚ ᱱᱟᱦᱟᱜ ᱵᱚᱥ ᱨᱮᱞᱮ ᱫᱩᱲᱩᱵ ᱩᱛᱟᱹᱨ ᱟᱠᱟᱱᱟ᱾ ᱟᱨ ᱠᱤᱪᱷᱩ ᱫᱚ ᱱᱟᱦᱟᱜ ᱢᱮᱱᱟᱜ ᱠᱚᱜᱮᱭᱟ ᱜᱨᱤᱱ ᱨᱩᱢ ᱨᱮ᱾ ᱟᱨ ᱱᱚᱰᱮ ᱱᱟᱦᱟᱜ ᱵᱷᱚᱸᱡᱟ ᱛᱟᱞᱮ ᱦᱮᱡ ᱟᱠᱟᱱᱟᱭ᱾ ᱟᱫᱚ ᱱᱩᱭ ᱫᱚ ᱥᱟᱨᱟ ᱜᱷᱩᱲᱤᱡ ᱜᱤᱫᱽᱨᱟᱹ ᱢᱟᱱᱮ ᱠᱷᱩᱥᱤ ᱨᱟᱹᱥᱠᱟᱹ ᱨᱮᱜᱮ ᱫᱚᱦᱚ ᱠᱚ ᱛᱟᱞᱮᱭᱟᱭ, ᱦᱮᱸ ᱪᱮ? ᱚᱲᱟᱜ ᱟᱹᱰᱤ ᱥᱟᱺᱜᱤᱧ ᱞᱮ ᱦᱮᱡ ᱟᱠᱟᱱᱟ ᱥᱮ, ᱚᱱᱟ ᱠᱷᱟᱹᱛᱤᱨ ᱱᱟᱦᱟᱜ᱾ ᱟᱫᱚ, ᱦᱮᱸ? ᱢᱟᱱᱮ ᱚᱲᱟᱜ ᱫᱩᱣᱟᱹᱨ ᱠᱚ ᱟᱞᱚ ᱠᱚ ᱩᱭᱦᱟᱹᱨ ᱢᱟ, ᱦᱮᱸ ᱪᱮ? ᱚᱱᱟ ᱠᱷᱟᱹᱛᱤᱨ ᱱᱟᱦᱟᱜ ᱨᱟᱹᱥᱠᱟᱹ ᱨᱮᱜᱮ ᱱᱚᱛᱮ ᱨᱮᱜᱮ ᱫᱚᱦᱚ ᱠᱟᱠᱚᱣᱟᱭ, ᱮᱸᱰᱮᱠᱷᱟᱱ ᱱᱚᱛᱮ ᱨᱮᱜᱮ ᱨᱟᱹᱥᱠᱟᱹ ᱨᱮᱠᱚ ᱛᱟᱦᱮᱱᱟ, ᱦᱮᱸ ᱪᱮ? ᱚᱱᱟ ᱠᱷᱟᱹᱛᱤᱨ ᱟᱫᱚ ᱥᱟᱨᱟ ᱜᱷᱩᱲᱤᱡ ᱟᱡ ᱫᱚᱭ ᱞᱟᱸᱫᱟ ᱦᱚᱪᱚ ᱠᱚ ᱛᱟᱞᱮᱭᱟ᱾ ᱵᱷᱚᱸᱡᱟ ᱛᱟᱞᱮ ᱫᱚ ᱦᱟᱹᱱᱤ ᱛᱟᱨᱟᱱ᱾ No, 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 no. ᱯᱩᱨᱟᱹᱭ ᱠᱚᱰᱟᱭᱮᱫ ᱛᱟᱞᱮᱭᱟ᱾ ᱱᱩᱭ ᱰᱨᱟᱭᱵᱷᱟᱨ ᱵᱷᱚᱸᱡᱟ ᱠᱟᱱ ᱛᱟᱞᱮᱭᱟ, ᱜᱟᱹᱰᱤ ᱦᱚᱸ ᱱᱚᱝᱠᱟ ᱜᱮ ᱪᱟᱹᱞᱩᱭᱟ᱾ ᱛᱚ ᱯᱷᱟᱭᱱᱟᱞᱤ ᱯᱷᱤᱞᱰ ᱞᱮ ᱥᱮᱴᱮᱨ ᱩᱛᱟᱹᱨ ᱟᱠᱟᱱᱟ, ᱟᱨ ᱚᱱᱟ ᱯᱷᱤᱞᱰ ᱫᱚ ᱦᱩᱭᱩᱜ ᱠᱟᱱᱟ ᱥᱚᱝᱠᱚᱨᱯᱩᱨ, ᱵᱩᱱᱤᱭᱟᱫᱯᱩᱨ, ᱫᱚᱠᱠᱷᱤᱱ ᱫᱤᱱᱟᱡᱽᱯᱩᱨ᱾ ᱦᱮᱸ ᱪᱮ, ᱱᱚᱜᱼᱚᱭ ᱯᱮ ᱧᱮᱞ ᱫᱟᱲᱮᱭᱟᱜ ᱠᱟᱱᱟ ᱛᱟᱭᱚᱢ ᱥᱮᱫ ᱨᱮ ᱜᱨᱤᱱ ᱨᱩᱢ, ᱱᱚᱣᱟ ᱫᱚ ᱱᱟᱦᱟᱜ ᱜᱨᱤᱱ ᱨᱩᱢ ᱠᱟᱱᱟ, ᱱᱚᱣᱟ ᱫᱚ ᱴᱮᱱᱴ ᱠᱟᱱᱟ᱾ ᱟᱨ ᱱᱚᱛᱮ ᱨᱮ ᱱᱟᱦᱟᱜ ᱢᱮᱞᱟ ᱪᱟᱹᱞᱩ ᱟᱠᱟᱱᱟ᱾ ᱟᱨ ᱱᱚᱛᱮ ᱨᱮ ᱛᱟᱵᱚᱱ ᱫᱚ ᱯᱩᱨᱟᱹ ᱧᱮᱞ ᱯᱮ ᱛᱟᱵᱚᱱ ᱚᱠᱟ ᱞᱮᱠᱟ ᱠᱚ ᱪᱟᱥ ᱟᱠᱟᱜᱼᱟ, ᱯᱩᱨᱟᱹ ᱱᱟᱛᱮ ᱦᱚᱸ ᱟᱨ ᱱᱟᱛᱮ ᱦᱚᱸ ᱪᱟᱥ ᱢᱟᱱᱮ ᱯᱩᱨᱟᱹ ᱜᱚᱴᱟ ᱯᱩᱨᱟᱹ ᱯᱮᱨᱮᱡ᱾ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱱᱚᱣᱟ ᱥᱩᱨ ᱥᱩᱯᱩᱨ ᱠᱚᱨᱮᱱ ᱡᱟᱦᱟᱸ ᱛᱤᱱᱟᱹᱜ ᱜᱮᱯᱮ ᱧᱮᱞᱮᱫ ᱛᱟᱵᱚᱣᱟ, ᱟᱞᱮ ᱞᱮ ᱥᱮᱴᱮᱨ ᱩᱛᱟᱹᱨ ᱟᱠᱟᱱᱟ᱾ ᱟᱨ ᱥᱮᱴᱮᱨᱚᱜ ᱛᱟᱵᱚᱱ ᱯᱮ ᱟᱯᱮ ᱦᱚᱸ ᱴᱷᱤᱠ ᱴᱟᱭᱤᱢ ᱨᱮ᱾ ᱟᱨ ᱯᱩᱨᱟᱹ ᱛᱮᱦᱮᱧ ᱫᱚ ᱯᱩᱨᱟᱹ ᱡᱟᱛᱨᱟ ᱵᱚᱱ ᱧᱮᱞᱟ, ᱮᱱᱡᱚᱭ ᱟᱵᱚᱱ ᱯᱩᱨᱟᱹ᱾ ᱡᱚᱦᱟᱨ ᱜᱮ᱾